ᱜᱷᱩᱴᱩ ᱠᱟᱞᱪᱟᱨ ᱜᱨᱩᱯ, ᱡᱮᱢᱚᱱ ᱩᱥᱟᱹᱨᱟ ᱱᱚᱰᱮ ᱯᱮ ᱥᱚᱦᱚᱨ ᱥᱮᱴᱮᱨᱚᱜ᱾ ᱡᱟᱦᱮᱨ ᱥᱟᱹᱜᱩᱱ ᱵᱟᱹᱭᱥᱤ ᱨᱮ ᱥᱚᱦᱨᱟᱭ ᱞᱟᱹᱜᱤᱫ ᱟᱵᱚ ᱱᱚᱣᱟ ᱟᱛᱳ ᱨᱮᱱ ᱜᱮ, ᱩᱨᱩᱜᱷᱩᱴᱩ ᱟᱛᱳ ᱨᱮᱱ᱾ ᱯᱷᱮᱥᱵᱩᱠ ᱨᱮ ᱚᱱᱠᱟᱭ ᱚᱞᱮᱫ ᱛᱟᱦᱮᱸᱫ, ᱟᱵᱚᱨᱮᱱ ᱦᱚᱲᱮ ᱚᱞᱮᱫ ᱛᱟᱦᱮᱸ ᱠᱟᱱᱟ᱾ ᱟᱭᱵᱤ ᱦᱟᱸᱥᱫᱟ ᱵᱟᱝ ᱪᱤᱞᱤ ᱧᱩᱛᱩᱢ ᱛᱟᱦᱮᱸ ᱠᱟᱱᱟ, ᱤᱵᱟ ᱦᱟᱸᱥᱫᱟ ᱵᱟᱝ ᱫᱚ ᱟᱭᱵᱤ ᱦᱟᱸᱥᱫᱟ᱾ ᱛᱚ ᱱᱚᱣᱟ ᱫᱚ ᱤᱧ ᱦᱚᱸ ᱵᱟᱹᱧ ᱵᱟᱲᱟᱭ ᱠᱟᱱ ᱛᱟᱦᱮᱱᱟ, ᱱᱚᱝᱠᱟᱭ ᱚᱞᱮᱫ ᱠᱟᱱ ᱛᱟᱦᱮᱱ ᱫᱚ᱾ ᱤᱧ ᱨᱮᱱ ᱜᱤᱫᱽᱨᱟᱹ ᱠᱚ ᱯᱟᱲᱦᱟᱜ ᱠᱟᱱᱟ, ᱟᱠᱚᱣᱟᱜ ᱯᱷᱳᱱ ᱠᱚᱨᱮ, ᱯᱷᱮᱥᱵᱩᱠ ᱠᱚᱨᱮ ᱠᱚ ᱧᱮᱞ ᱠᱮᱫᱟ ᱱᱚᱝᱠᱟ ᱱᱚᱝᱠᱟ ᱚᱞᱮᱫ ᱠᱟᱱᱟᱭ᱾ ᱛᱚ ᱯᱷᱮᱥᱵᱩᱠ ᱨᱮ ᱚᱞ ᱢᱟᱱᱮ ᱜᱚᱴᱟ ᱫᱷᱟᱹᱨᱛᱤ ᱨᱮᱱ ᱠᱚ ᱧᱮᱞᱟ᱾ ᱛᱤᱱᱟᱹᱜ ᱩᱱᱠᱩ ᱜᱤᱫᱽᱨᱟᱹ ᱠᱚ ᱠᱷᱚᱵᱚᱨ ᱟᱹᱫᱤᱧᱟ, ᱱᱚᱝᱠᱟ ᱱᱚᱝᱠᱟ ᱦᱩᱭᱱᱟ, ᱱᱩᱭ ᱢᱮᱰᱟᱢ ᱢᱟ ᱱᱚᱝᱠᱟ ᱱᱚᱝᱠᱟᱭ ᱚᱞᱮᱫ ᱠᱟᱱᱟ, ᱪᱮᱫ ᱞᱮᱠᱟ ᱦᱩᱭᱩᱜᱼᱟ, ᱚᱱᱠᱟ ᱠᱟᱱ ᱜᱮᱭᱟ᱾ ᱟᱫᱚ ᱟᱹᱰᱤ ᱟᱸᱴᱤᱧ ᱟᱸᱫᱮᱥᱟ ᱞᱮᱱᱟ, ᱦᱩᱫᱤᱥ ᱟᱸᱫᱮᱥᱟ ᱞᱮᱱᱟ, ᱪᱮᱫᱟᱜ ᱟᱵᱚᱨᱮᱱ ᱦᱚᱲ ᱟᱵᱚ ᱧᱮᱞ ᱠᱚᱜ ᱯᱮ᱾ ᱟᱨ ᱚᱱᱠᱟ ᱠᱚ ᱚᱞ ᱨᱩᱣᱟᱹᱲ ᱟᱹᱫᱤᱧ ᱛᱮ ᱤᱱᱟᱹ ᱠᱷᱚᱱ ᱟᱨᱚ ᱱᱮᱦᱚᱨ ᱠᱟᱱᱟ᱾ ᱦᱮᱞᱳ᱾ ᱫᱟᱭᱟ ᱠᱟᱛᱮᱧ ᱱᱮᱦᱚᱨ ᱟᱵᱚᱱ ᱠᱟᱱᱟ, ᱡᱮᱢᱚᱱ ᱰᱟᱦᱟᱨ ᱠᱚᱨᱮ ᱚᱠᱚᱭ ᱠᱚ ᱦᱮᱱᱟᱜ ᱵᱚᱱ, ᱫᱟᱭᱟ ᱠᱟᱛᱮ ᱫᱟᱢᱟᱱᱟᱜ ᱠᱟᱛᱷᱟ, ᱩᱱᱟᱹᱜ ᱡᱤᱞᱤᱧ ᱠᱷᱚᱱ ᱦᱮᱡ ᱠᱟᱱᱟ, ᱚᱱᱟᱛᱮ ᱫᱟᱭᱟ ᱠᱟᱛᱮᱧ ᱢᱮᱛᱟ ᱵᱚᱱ ᱠᱟᱱᱟ, ᱡᱮᱢᱚᱱ ᱱᱚᱣᱟ ᱯᱮᱱᱰᱮᱞ ᱞᱟᱛᱟᱨ ᱨᱮ ᱥᱚᱦᱚᱨ ᱥᱮᱴᱮᱨ ᱠᱟᱛᱮ ᱵᱚᱱ ᱪᱮᱭᱟᱨ ᱵᱚᱱ ᱫᱩᱲᱩᱵᱚᱜ᱾ ᱯᱮᱱᱰᱮᱞ ᱵᱷᱤᱛᱤᱨ ᱨᱮᱵᱚᱱ ᱥᱚᱦᱚᱨ ᱥᱮᱴᱮᱨᱚᱜ ᱟᱨ ᱚᱱᱟ ᱪᱮᱭᱟᱨ ᱨᱮᱵᱚᱱ ᱫᱩᱲᱩᱵᱚᱜ᱾ ᱮᱱᱛᱮ ᱫᱟᱜ ᱦᱚᱸ ᱦᱮᱡ ᱫᱟᱲᱮᱭᱟᱜᱼᱟ ᱟᱨ ᱟᱵᱚᱨᱮᱱ ᱚᱠᱚᱭᱴᱟᱜ ᱢᱟᱨᱟᱝ ᱯᱮᱲᱟ ᱩᱱᱤᱭᱟᱜ ᱜᱟᱯᱟᱞᱢᱟᱨᱟᱣ ᱦᱚᱸ ᱵᱟᱵᱚᱱ ᱟᱸᱡᱚᱢ ᱠᱟᱫᱟ᱾ ᱟᱨ ᱦᱩᱭᱩᱜ ᱠᱟᱱᱟ, ᱚᱱᱟ ᱠᱚ ᱵᱟᱵᱚᱫ ᱠᱚ ᱠᱩᱞᱤ ᱠᱮᱫ ᱠᱚᱣᱟ᱾ ᱟᱫᱚ ᱩᱱᱤ ᱜᱩᱨᱩ ᱫᱚ ᱱᱚᱣᱟ ᱨᱮ ᱨᱚᱲ ᱠᱮᱫᱟ, ᱛᱮᱦᱮᱧ ᱫᱚ ᱟᱞᱮᱭᱟᱜ ᱡᱚᱛᱚ ᱫᱤᱱ ᱠᱷᱚᱱ ᱫᱩᱠ ᱨᱮᱱᱟᱜ ᱫᱤᱱ ᱠᱟᱱᱟ᱾ ᱚᱱᱮ ᱚᱱᱠᱟᱱᱟᱜ ᱨᱚᱲ ᱨᱩᱣᱟᱹᱲ ᱮᱱ ᱠᱟᱱᱟ᱾ ᱪᱮᱫᱟᱜ ᱫᱩᱠ ᱨᱮᱱᱟᱜ ᱫᱤᱱ ᱠᱟᱱᱟ? ᱟᱞᱮ ᱫᱚ ᱱᱚᱝᱠᱟᱱ ᱱᱚᱝᱠᱟᱱ ᱦᱚᱲ ᱠᱤᱰᱱᱮᱯ ᱞᱮᱫ ᱠᱚᱣᱟ, ᱱᱤᱛᱚᱜ ᱵᱷᱟᱥᱟ ᱛᱮᱧ ᱨᱚᱲᱟ ᱠᱤᱰᱱᱮᱯ᱾ ᱚᱱᱮ ᱵᱟᱨᱭᱟ ᱠᱩᱲᱤ ᱠᱚ ᱠᱤᱰᱱᱮᱯ ᱞᱮ ᱟᱫ ᱞᱮᱱ ᱠᱤᱱᱟ᱾ ᱦᱩᱭᱮᱱ, ᱫᱟᱸᱥᱟᱭ ᱠᱚ ᱩᱰᱩᱠᱮᱱ, ᱵᱷᱩᱣᱟᱹᱝ ᱠᱚ ᱩᱰᱩᱠᱮᱱ, ᱚᱲᱟᱜ ᱚᱲᱟᱜ ᱠᱚ ᱩᱭᱩᱝ ᱠᱮᱫ, ᱟᱨ ᱠᱚ ᱥᱮᱸᱫᱽᱨᱟ ᱠᱮᱫ ᱠᱚ, ᱟᱨ ᱵᱟᱠᱚ ᱧᱟᱢ ᱫᱟᱲᱮᱭᱟᱜ ᱠᱚ᱾ ᱟᱨ ᱚᱱᱟ ᱨᱮᱭᱟᱜ ᱠᱟᱨᱚᱱ ᱠᱟᱱ ᱜᱮᱭᱟ ᱡᱮ ᱵᱟᱵᱟ ᱦᱚᱲ ᱠᱚᱫᱚ ᱟᱠᱚᱨᱮᱱ ᱟᱡ ᱨᱮᱱ ᱵᱟᱨᱭᱟ ᱠᱩᱲᱤ ᱥᱮᱸᱫᱽᱨᱟ ᱠᱤᱱ ᱛᱟᱭᱱᱚᱢ ᱠᱟᱛᱮ ᱠᱚ ᱢᱮᱛᱟ ᱵᱚᱱ ᱛᱟᱦᱮᱱᱟ ᱟᱵᱚ ᱫᱚ᱾ ᱟᱫᱚ ᱩᱱ ᱨᱮᱫᱚ ᱴᱤᱵᱷᱤ ᱨᱮ ᱛᱷᱚᱲᱟ ᱟᱭᱱᱚᱢ ᱠᱟᱡᱚᱞ ᱚᱱᱠᱟ ᱫᱷᱟᱨᱟ ᱠᱚ ᱨᱚᱲ ᱮᱫᱟ, ᱟᱵᱚ ᱫᱚᱵᱚ ᱥᱮᱨᱮᱧᱟ ᱟᱭᱱᱚᱢ ᱠᱟᱡᱚᱞ, ᱥᱮ ᱵᱟᱝ? ᱮᱱᱠᱷᱟᱱ ᱛᱮ ᱚᱠᱟᱴᱟᱜ ᱫᱟᱸᱥᱟᱭ ᱯᱚᱨᱚᱵᱽ ᱨᱮ ᱟᱵᱚ ᱵᱚᱱ ᱯᱷᱚᱞᱚ ᱟᱹᱜᱩ ᱠᱮᱫ, ᱟᱵᱚ ᱫᱚ ᱱᱤᱛ ᱦᱚᱸᱠᱚ ᱢᱮᱱᱮᱫ ᱠᱟᱱᱟ ᱫᱚᱠᱠᱷᱤᱱ ᱢᱟᱠᱷᱟᱱ ᱟᱨ ᱦᱩᱫᱩᱲ ᱫᱩᱨᱜᱟᱹ ᱫᱚ ᱟᱵᱚᱨᱮᱱ ᱱᱮᱛᱨᱤᱛᱵᱚᱭ ᱮᱢᱮ ᱛᱟᱦᱮᱸ ᱠᱟᱱᱟ ᱟᱨ ᱩᱱᱤ ᱟᱹᱭᱩᱨᱮ ᱵᱚᱱ ᱛᱟᱦᱮᱸ ᱠᱟᱱᱟ᱾ ᱛᱚ ᱱᱚᱜᱼᱚ ᱱᱚᱣᱟ ᱡᱤᱱᱤᱥ ᱠᱚ ᱱᱤᱛᱚᱜ ᱫᱟᱸᱥᱟᱭ ᱮᱱᱮᱡ ᱢᱟᱫᱷᱮᱨ ᱪᱟ ᱵᱟᱜᱟᱱ ᱨᱮᱠᱚ ᱪᱟᱞᱟᱣ ᱠᱟᱱᱟ ᱟᱨ ᱚᱸᱰᱮ ᱫᱤᱱ ᱠᱟᱦᱟ ᱠᱮ ᱦᱤᱛᱮ ᱚᱱᱟᱛᱮ ᱚᱸᱰᱮ ᱫᱚ ᱟᱵᱚᱣᱟᱜ ᱦᱚᱭ ᱛᱮ ᱟᱵᱚᱨᱮᱱ ᱥᱟᱱᱛᱟᱲ ᱠᱚᱣᱟᱜ ᱫᱚ ᱦᱚᱠ ᱟᱹᱭᱫᱟᱹᱨᱤ ᱵᱟᱹᱱᱩᱜ ᱛᱟᱠᱚᱣᱟ᱾ ᱚᱱᱟ ᱫᱷᱟᱨᱟ ᱴᱤᱵᱷᱤ ᱨᱮ ᱨᱚᱲ ᱠᱮᱫᱟ, ᱟᱹᱰᱤ ᱟᱸᱴ ᱢᱚᱱ ᱨᱮ ᱟᱜᱷᱟᱛ ᱤᱧ ᱟᱹᱭᱠᱟᱹᱣ ᱠᱮᱫᱟ᱾ ᱫᱮᱞᱟ ᱨᱟᱹᱥᱠᱟᱹᱭᱟᱵᱚᱱ, ᱫᱮᱞᱟ ᱦᱳ᱾